ᱢᱤᱫᱴᱟᱝ ᱢᱟᱲᱟᱝ ᱪᱟᱸᱫᱚ 18/2/2023 ᱛᱟᱹᱨᱤᱠᱷ ᱡᱟᱦᱟᱸ ᱢᱤᱫᱴᱟᱝ ᱵᱷᱟᱸᱰᱟᱱ ᱛᱟᱦᱮᱸ ᱠᱟᱱ ᱛᱟᱦᱮᱸᱫ, ᱛᱚ ᱟᱹᱵᱤᱱ ᱱᱚᱰᱮ ᱢᱤᱫᱴᱟᱝ ᱠᱟᱛᱷᱟ ᱟᱸᱡᱚᱢᱚᱜ ᱠᱟᱱ ᱛᱟᱦᱮᱸᱫ ᱡᱮ ᱟᱞᱮ ᱟᱸᱡᱚᱢ ᱠᱮᱜᱼᱟ ᱞᱮ ᱡᱮ ᱟᱹᱵᱤᱱ ᱠᱚ ᱢᱟᱱᱟ ᱞᱮᱫ ᱵᱤᱱ ᱛᱟᱦᱮᱸᱫ ᱡᱮ ᱱᱚᱰᱮ ᱱᱚᱣᱟ ᱜᱷᱟᱴ ᱨᱮ ᱟᱞᱚᱵᱤᱱ ᱟᱬᱜᱚ ᱦᱚᱪᱚ ᱟᱠᱚᱣᱟ ᱢᱮᱱᱛᱮ᱾ ᱦᱳᱭ, ᱚᱱᱟ ᱫᱚᱠᱚ ᱢᱟᱱᱟ ᱞᱤᱫᱤᱧᱟ᱾ ᱛᱚ ᱚᱠᱚᱭ ᱚᱠᱚᱭ ᱠᱚᱠᱚ ᱦᱮᱡ ᱞᱮᱱ ᱛᱟᱦᱮᱸᱫ? ᱚᱱᱟ ᱫᱚᱠᱚ ᱛᱟᱦᱮᱸ ᱠᱟᱱᱟ, ᱥᱩᱨᱮᱥ ᱴᱩᱰᱩ ᱛᱟᱦᱮᱸ ᱠᱟᱱᱟ, ᱟᱨ ᱱᱚᱣᱟ ᱥᱩᱱᱤᱭᱟᱹ ᱨᱤᱱᱤᱡ ᱢᱟᱹᱡᱷᱤ ᱵᱟᱵᱟ ᱛᱟᱦᱮᱸ ᱠᱟᱱᱟ᱾ ᱩᱱᱠᱤᱱ ᱠᱤᱱ ᱢᱟᱱᱟ ᱠᱤᱫᱤᱧ ᱫᱚ ᱪᱮᱫ ᱢᱮᱛᱟᱫᱤᱧᱟ ᱠᱤᱱ, ᱠᱟᱫᱚ ᱵᱚᱥᱚᱱᱛᱚ ᱨᱮᱭᱟᱜ ᱫᱚ ᱟᱞᱚᱢ ᱟᱬᱜᱚ ᱠᱚᱣᱟ᱾ ᱟᱫᱚᱧ ᱢᱮᱛᱟᱫ ᱠᱤᱱᱟ ᱩᱱᱠᱤᱱ ᱪᱮᱫ, ᱢᱮᱛᱟ ᱠᱤᱱᱟ, ᱮᱴᱟᱜ ᱵᱟᱹᱵᱩ ᱠᱚᱲᱟ ᱦᱟᱺᱰᱤ ᱫᱚᱠᱟᱱ ᱡᱚᱛᱚ ᱠᱚ ᱥᱮᱭᱟ ᱪᱟᱵᱟ ᱴᱷᱤᱠ ᱟᱠᱟᱫᱼᱟ, ᱟᱬᱜᱚ ᱠᱚᱣᱟ ᱪᱤᱧ ᱵᱟᱝᱟ, ᱚᱱᱠᱟᱧ ᱢᱮᱛᱟᱫ ᱠᱤᱱᱟ᱾ ᱟᱫᱚ ᱠᱤᱱ ᱟᱞᱚᱢ ᱟᱬᱜᱚ ᱠᱚᱣᱟ, ᱚᱱᱠᱟ ᱠᱤᱱ ᱟᱞᱚᱢ ᱟᱬᱜᱚ ᱠᱚᱣᱟ ᱠᱤᱱ ᱢᱮᱱ ᱦᱚᱴᱚ ᱠᱟᱫᱟ᱾ ᱟᱫᱚ ᱚᱱᱠᱟ ᱛᱮ ᱛᱟᱵᱚ ᱟᱞᱮ ᱞᱮ ᱢᱮᱱ ᱠᱮᱜᱼᱟ, ᱠᱟᱫᱚ ᱵᱚᱥᱚᱱᱛᱚ ᱢᱟᱹᱡᱷᱤ ᱵᱟᱵᱟ ᱠᱚ ᱞᱮ ᱢᱮᱱ ᱠᱮᱜᱼᱟ, ᱦᱳ, ᱩᱱᱤ ᱢᱟᱱᱟ ᱫᱚ ᱢᱟᱱᱟ ᱦᱚᱪᱚ ᱞᱮ ᱢᱮ, ᱢᱟᱱᱟᱭ ᱢᱟᱭ, ᱛᱚᱵᱮ ᱟᱞᱮ ᱫᱚ ᱟᱬᱜᱚ ᱞᱮᱢ, ᱟᱬᱜᱚ ᱞᱮᱢ, ᱟᱨ ᱛᱟᱯᱚᱨᱮ ᱱᱚᱣᱟ ᱫᱚ ᱱᱟᱦᱟᱜ ᱵᱚᱱ ᱫᱩᱯᱲᱩᱵ ᱵᱚᱱ ᱫᱚᱦᱚᱭᱟ᱾ ᱚᱱᱟ ᱚᱠᱟ ᱞᱮᱠᱟᱛᱮ ᱠᱟᱫᱚ ᱢᱟᱹᱡᱷᱤ ᱵᱟᱨᱚᱱ ᱟᱠᱟᱱ ᱢᱮᱱᱛᱮ ᱱᱚᱣᱟ ᱫᱩᱯᱲᱩᱵ ᱵᱚᱱ ᱫᱚᱦᱚᱭᱟ᱾ ᱤᱱᱟᱹᱜ ᱜᱤᱧ ᱢᱮᱱ ᱟᱠᱟᱫ ᱠᱤᱱᱟ, ᱟᱹᱠᱤᱱ ᱩᱴᱷᱟᱹᱣ ᱮᱱᱟ ᱠᱤᱱ᱾ ᱛᱚ ᱟᱨᱦᱚᱸ ᱱᱚᱜᱼᱚᱭ ᱢᱟᱱᱮ ᱠᱟᱛᱷᱟ ᱡᱮ ᱟᱞᱚᱵᱤᱱ ᱟᱬᱜᱚ ᱦᱚᱪᱚ ᱟᱠᱚᱣᱟ ᱢᱮᱱᱛᱮ᱾ ᱵᱟᱝᱟ, ᱵᱟᱭ ᱥᱮᱴᱮᱨ ᱟᱠᱟᱫ ᱞᱤᱧᱟ, ᱵᱟᱭ ᱢᱮᱱ ᱟᱠᱟᱫ ᱞᱤᱧᱟ᱾ ᱟᱨ ᱤᱱᱟᱹ ᱜᱮᱞᱤᱧ ᱜᱟᱞᱢᱟᱨᱟᱣ ᱠᱟᱜᱼᱟ᱾ ᱟᱨ ᱱᱩᱠᱤᱱ ᱫᱚ ᱠᱟᱫᱚ ᱵᱚᱥᱚᱱᱛᱚ ᱠᱟᱛᱷᱟ ᱜᱤᱧ ᱢᱮᱱᱟ᱾ ᱟᱨ ᱵᱟᱨᱭᱟ ᱠᱤᱱ ᱥᱮᱴᱮᱨ ᱠᱟᱛᱮ ᱟᱬᱜᱚ ᱟᱠᱟᱫ ᱠᱤᱱ ᱜᱮᱭᱟ᱾ ᱛᱚ ᱟᱨᱦᱚᱸ ᱱᱚᱰᱮ ᱢᱤᱫᱴᱟᱝ ᱠᱟᱛᱷᱟᱧ ᱫᱚᱦᱚᱭᱟ ᱡᱮ ᱱᱚᱣᱟ ᱛᱩᱯᱩᱱᱟᱹᱭ ᱜᱷᱟᱴ ᱨᱮ, ᱱᱚᱣᱟ ᱫᱤᱣᱲᱤ ᱛᱩᱯᱩᱱᱟᱹᱭ ᱜᱷᱟᱴ ᱨᱮ, ᱱᱚᱣᱟ ᱢᱟ ᱱᱤᱛᱚᱜ ᱨᱮᱭᱟᱜ ᱜᱷᱟᱴ ᱢᱟ ᱵᱟᱝ ᱠᱟᱱᱟ, ᱩᱰᱤ ᱥᱮᱫᱟᱭ ᱨᱮᱭᱟᱜ ᱜᱷᱟᱴ ᱠᱟᱱᱟ᱾ ᱛᱚ ᱱᱚᱰᱮ ᱠᱟᱛᱷᱟ ᱢᱤᱫᱴᱟᱝ ᱟᱸᱡᱚᱢᱚᱜ ᱠᱟᱱᱟ ᱡᱮ ᱱᱚᱣᱟ ᱜᱷᱟᱴ ᱨᱮ ᱱᱟᱦᱟᱜ ᱡᱮ ᱥᱮᱸᱜᱮᱞ ᱚᱵᱷᱤᱡᱟᱱ ᱡᱟᱦᱟᱸ ᱠᱚ ᱢᱮᱛᱟᱣ ᱠᱟᱱᱟ, ᱩᱱᱠᱩ ᱦᱟᱺᱰᱤ ᱵᱟᱝ ᱠᱚ ᱪᱚᱰᱚᱨᱟ, ᱩᱱᱠᱩ ᱞᱮᱠᱟᱱ ᱦᱚᱲ ᱡᱮ ᱱᱚᱣᱟ ᱛᱩᱯᱩᱱᱟᱹᱭ ᱜᱷᱟᱴ ᱨᱮᱠᱚ ᱡᱚᱵᱮᱜᱼᱟ ᱢᱮᱱᱛᱮ ᱠᱚ ᱢᱮᱱ ᱦᱚᱪᱚᱭᱮᱫᱼᱟ, ᱛᱚ ᱩᱱᱠᱩ ᱵᱤᱱ ᱡᱚᱵᱮ ᱦᱚᱪᱚ ᱟᱠᱚᱣᱟ ᱪᱮ ᱵᱟᱹᱵᱤᱱ ᱡᱚᱵᱮ ᱦᱚᱪᱚ ᱟᱠᱚᱣᱟ? ᱵᱟᱝᱟ, ᱚᱱᱟ ᱫᱚ ᱱᱚᱰᱮ ᱫᱚ ᱥᱮᱸᱜᱮᱞ ᱚᱵᱷᱤᱡᱟᱱ ᱫᱚ ᱵᱟᱹᱧ ᱡᱚᱵᱮ ᱦᱚᱪᱚᱭᱟ ᱱᱚᱰᱮ ᱫᱚ᱾ ᱛᱚ ᱟᱫ ᱟᱠᱟᱱ ᱜᱮᱭᱟ᱾ ᱛᱚ ᱱᱤᱛᱚᱝ ᱟᱨᱦᱚᱸ ᱡᱟᱦᱟᱸ ᱜᱚᱨᱟᱢ ᱠᱷᱚᱱ ᱟᱨ ᱵᱟᱠᱷᱟᱱ ᱡᱟᱦᱟᱸ ᱴᱚᱴᱷᱟ ᱠᱷᱚᱱ ᱛᱮᱦᱮᱧᱟᱜ ᱯᱩᱥᱴᱤ ᱡᱟᱝ ᱵᱟᱦᱟ ᱥᱟᱵ ᱠᱟᱛᱮ ᱠᱤᱱ ᱦᱮᱡ ᱟᱠᱟᱱᱟ, ᱛᱚ ᱠᱟᱫᱚ ᱵᱚᱥᱚᱱᱛᱚ ᱢᱟᱹᱡᱷᱤ ᱵᱟᱵᱟ ᱴᱷᱮᱱ ᱵᱚᱱ ᱥᱮᱴᱮᱨᱚᱜᱼᱟ᱾ ᱛᱚ ᱩᱱᱠᱤᱱᱟᱜ ᱢᱚᱪᱟ ᱠᱷᱚᱱ ᱠᱟᱹᱴᱤᱡ ᱠᱷᱟᱴᱚ ᱢᱚᱪᱟ ᱛᱮᱵᱚᱱ ᱟᱸᱡᱚᱢ ᱧᱚᱜᱟ᱾ ᱛᱚ ᱜᱚᱢᱠᱮ, ᱟᱹᱵᱤᱱᱟᱜ ᱢᱚᱪᱟ ᱠᱷᱚᱱ ᱠᱟᱹᱴᱤᱡ ᱠᱷᱟᱴᱚ ᱢᱚᱪᱟᱛᱮ ᱞᱟᱹᱭ ᱧᱚᱜ ᱵᱤᱱ, ᱛᱮᱦᱮᱧ ᱠᱟᱫᱚ ᱵᱚᱥᱚᱱᱛᱚ ᱠᱷᱚᱱ ᱫᱤᱣᱲᱤ ᱫᱟᱨᱦᱟ ᱛᱩᱯᱩᱱ ᱜᱷᱟᱴ ᱛᱮᱵᱤᱱ ᱥᱮᱴᱮᱨ ᱟᱠᱟᱱᱟ, ᱟᱹᱵᱤᱱᱟᱜ ᱦᱚᱨ ᱠᱚᱨᱮ ᱯᱟᱪᱮ ᱪᱮᱫ ᱮᱴᱠᱮᱴᱚᱬᱮ ᱠᱚ ᱢᱮᱱᱟᱜᱼᱟ, ᱚᱱᱟ ᱠᱟᱹᱴᱤᱡ ᱞᱟᱹᱭ ᱧᱚᱜ ᱵᱤᱱ᱾ ᱱᱟᱯᱟᱭ ᱠᱟᱛᱷᱟ᱾ ᱛᱚ ᱜᱚᱢᱠᱮ, ᱱᱚᱜᱼᱚᱭ ᱟᱹᱰᱤ ᱱᱟᱯᱟᱭ ᱛᱮᱞᱤᱧ ᱥᱮᱴᱮᱨᱮᱱᱟ, ᱟᱨ ᱱᱚᱜᱼᱚᱭ ᱱᱤᱛᱚᱜ ᱦᱚᱸ ᱠᱟᱹᱢᱤ ᱠᱚ ᱪᱟᱹᱞᱩ ᱟᱠᱟᱱᱟ, ᱱᱟᱯᱟᱭ ᱛᱮᱜᱮ ᱦᱩᱭᱩᱜ ᱠᱟᱱᱟ᱾ ᱛᱚ ᱱᱚᱣᱟ ᱫᱩᱠ ᱞᱤᱧ ᱵᱩᱡᱷᱟᱹᱣᱮᱫ ᱛᱟᱦᱮᱸᱫ, ᱟᱵᱚ ᱡᱚ ᱢᱤᱫᱴᱟᱝ ᱠᱟᱛᱷᱟ, ᱱᱚᱣᱟ ᱛᱤᱱᱟᱹᱝ ᱥᱟᱹᱨᱤ ᱛᱤᱱᱟᱹᱝ ᱠᱷᱟᱹᱞᱤ, ᱛᱚ ᱵᱟᱝᱞᱤᱧ ᱴᱷᱤᱠᱟᱹ ᱫᱟᱲᱮᱭᱟᱜ ᱠᱟᱱᱟ᱾ ᱱᱚᱰᱮ ᱠᱟᱛᱷᱟ ᱠᱚ ᱞᱟᱹᱭᱮᱫ ᱛᱟᱦᱮᱸᱫ, ᱱᱚᱰᱮᱱᱤᱡ ᱯᱟᱨᱜᱟᱱᱟ ᱟᱹᱞᱤᱧᱮ ᱢᱮᱛᱟᱞᱤᱧ ᱠᱟᱱ ᱛᱟᱦᱮᱸᱫ, "ᱢᱟᱹᱡᱷᱤ ᱵᱟᱵᱟ, ᱛᱚ ᱤᱧ ᱫᱚ ᱢᱤᱫᱴᱟᱝ ᱯᱟᱨᱜᱟᱱᱟ ᱠᱟᱹᱱᱟᱹᱧ᱾ ᱟᱨ ᱤᱧ ᱫᱚ ᱠᱟᱹᱦᱩ ᱞᱮᱠᱟ ᱠᱟᱛᱮ ᱠᱚ ᱦᱤᱡᱩᱜᱼᱟ, ᱠᱚᱸᱜ ᱞᱮᱠᱟ ᱠᱟᱛᱮ ᱥᱟᱯᱷᱟ ᱠᱟᱛᱮ ᱞᱤᱧ ᱟᱲᱟᱜ ᱠᱟᱛᱮ ᱞᱤᱧ ᱯᱟᱨᱚᱢ ᱠᱚᱣᱟ᱾ ᱱᱚᱣᱟ ᱟᱫᱚ ᱢᱤᱫᱴᱟᱝ ᱟᱵᱚ ᱥᱚᱢᱟᱡᱽ ᱨᱮ ᱟᱱᱟᱴ ᱠᱟᱛᱷᱟ ᱞᱮᱠᱟᱞᱤᱧ ᱟᱹᱭᱠᱟᱹᱣ ᱠᱮᱜᱼᱟ, ᱟᱵᱚᱨᱮᱱ ᱦᱚᱲ ᱜᱮ᱾ ᱟᱫᱚ ᱱᱟᱦᱟᱜ ᱵᱟᱭᱱᱟ ᱫᱚ ᱵᱟᱹᱞᱤᱧ ᱵᱟᱭᱱᱟᱭᱮᱫ ᱨᱮᱦᱚᱸ, ᱛᱚ ᱚᱠᱚᱭ ᱪᱚ ᱪᱮᱞᱮᱱ ᱠᱚ ᱢᱮᱱᱮᱫ ᱛᱟᱦᱮᱸᱫ, ᱱᱩᱠᱩ ᱫᱚ ᱠᱟᱫᱚ ᱢᱟᱹᱡᱷᱤ ᱫᱚ ᱦᱚᱯᱚᱱ ᱠᱚ ᱟᱞᱚᱢ ᱟᱬᱜᱚ ᱦᱚᱪᱚ ᱟᱠᱚᱣᱟ ᱢᱮᱱᱛᱮ᱾ ᱟᱫᱚ ᱡᱟᱦᱟᱸ ᱦᱚᱸ ᱱᱚᱣᱟ ᱱᱤᱛ ᱫᱷᱟᱹᱨᱤᱡ ᱟᱹᱞᱤᱧ ᱴᱷᱮᱱ ᱵᱟᱝ ᱥᱮᱴᱮᱨ ᱟᱠᱟᱱᱟ, ᱚᱱᱟᱛᱮ ᱟᱫᱚᱞᱤᱧ ᱢᱮᱱᱮᱫᱼᱟ, ᱚᱱᱟ ᱫᱚᱠᱚ ᱢᱮᱱᱟ ᱨᱚᱲ ᱜᱤᱰᱤ ᱡᱚᱝ ᱦᱚᱲ ᱫᱚᱠᱚ ᱨᱚᱲ ᱜᱮᱭᱟ, ᱛᱚ ᱮᱴᱠᱮᱴᱚᱬᱮ ᱫᱚ ᱦᱟᱸᱜ ᱵᱟᱹᱞᱤᱧ ᱵᱩᱡᱷᱟᱹᱣᱮᱫᱼᱟ᱾ ᱱᱤᱛᱚᱜ ᱫᱷᱟᱹᱨᱤᱡ ᱛᱮ ᱱᱚᱜᱼᱚᱭ ᱱᱟᱯᱟᱭ ᱜᱮ ᱟᱹᱭᱠᱟᱹᱜ ᱠᱟᱱᱟ ᱟᱨ ᱱᱟᱯᱟᱭᱚᱜᱼᱟ ᱢᱮᱱᱛᱮ ᱞᱤᱧ ᱵᱷᱟᱹᱵᱤᱭᱮᱫᱼᱟ᱾ ᱛᱚ ᱢᱤᱫᱴᱮᱡ ᱡᱤᱱᱤᱥ ᱟᱹᱞᱤᱧ ᱫᱩᱠ ᱞᱤᱧ ᱟᱹᱭᱠᱟᱹᱣᱮᱫᱼᱟ, ᱟᱵᱚᱨᱮᱱ ᱡᱟᱦᱟᱸᱭ ᱜᱮ ᱜᱟᱹᱠᱷᱩᱲ ᱜᱚᱢᱠᱮ ᱠᱚ, ᱢᱤᱫ ᱫᱚ ᱧᱩᱛᱩᱢ ᱥᱟᱵ ᱠᱟᱛᱮ ᱞᱤᱧ ᱢᱮᱱ ᱨᱮᱦᱚᱸ ᱯᱟᱞᱮᱱ ᱵᱟᱹᱲᱤᱡᱚᱜᱼᱟ, ᱵᱟᱠᱷᱟᱱ ᱫᱚ ᱵᱮᱥᱚᱜᱼᱟ᱾ ᱥᱟᱞᱠᱷᱟᱱ ᱜᱚᱢᱠᱮ ᱛᱟᱹᱠᱤᱱ ᱠᱩᱨᱩᱢᱩᱴᱩᱭᱮᱫᱼᱟ ᱠᱤᱱ ᱚᱞ ᱪᱤᱠᱤ ᱞᱟᱹᱜᱤᱫ ᱟᱨ ᱵᱟᱝᱠᱷᱟᱱ ᱫᱚ ᱱᱚᱣᱟ ᱟᱵᱚ ᱡᱟᱹᱛᱤ ᱫᱷᱚᱨᱚᱢ ᱞᱟᱹᱜᱤᱫ᱾ ᱛᱚ ᱱᱩᱠᱤᱱ ᱩᱱᱟᱹᱜ ᱡᱩᱫᱤ ᱠᱤᱱ ᱠᱟᱹᱢᱤ ᱠᱟᱱᱟ, ᱪᱮᱫᱟᱜ ᱵᱟᱝ ᱵᱚ ᱜᱚᱲᱚ ᱟᱹᱠᱤᱱ ᱠᱟᱱᱟ? ᱱᱚᱣᱟ ᱜᱮ ᱫᱩᱠ ᱞᱤᱧ ᱟᱹᱭᱠᱟᱹᱣᱮᱫᱼᱟ᱾ ᱥᱟᱞᱠᱷᱟᱱ ᱢᱩᱨᱢᱩᱣᱟᱜ ᱠᱟᱛᱷᱟ ᱡᱩᱫᱤ ᱨᱟᱠᱟᱵ ᱜᱮᱭᱟ, ᱛᱚ ᱥᱟᱞᱠᱷᱟᱱ ᱢᱩᱨᱢᱩ ᱡᱟᱹᱛᱤ ᱫᱷᱚᱨᱚᱢ ᱨᱮᱭᱟᱜ ᱟᱵᱚ ᱢᱟᱱᱮ ᱡᱟᱦᱟᱸ ᱛᱤᱱᱟᱹᱜ ᱚᱞ ᱪᱤᱠᱤ ᱨᱮᱭᱟᱜ ᱮ ᱠᱟᱹᱢᱤ ᱢᱟᱲᱟᱝ ᱮᱜᱼᱟᱭ, ᱛᱚ ᱟᱹᱵᱤᱱ ᱥᱟᱞᱠᱷᱟᱱ ᱢᱩᱨᱢᱩ ᱛᱤᱱᱟᱹᱜ ᱵᱤᱱ ᱜᱚᱲᱚᱣᱟᱭ ᱠᱟᱱᱟ? ᱟᱹᱞᱤᱧ ᱫᱚ ᱱᱚᱣᱟ ᱞᱤᱧ ᱢᱮᱱᱟ, ᱚᱞ ᱪᱤᱠᱤ ᱦᱤᱥᱟᱹᱵ ᱛᱮᱫᱚ ᱟᱹᱞᱤᱧ ᱦᱚᱸ ᱟᱹᱠᱤᱱᱟᱜ ᱢᱤᱫᱩᱱ ᱠᱚᱨᱮ ᱞᱤᱧ ᱥᱮᱴᱮᱨᱚᱜ ᱠᱟᱱ ᱜᱮᱭᱟ᱾ ᱚᱱᱟ ᱛᱮᱫᱚ ᱟᱹᱰᱤ ᱫᱚᱨᱚᱫ ᱢᱮᱱᱟᱜᱼᱟ ᱢᱮᱱᱛᱮ ᱟᱨ ᱟᱹᱰᱤ ᱡᱤᱣᱤᱫ ᱵᱚᱸᱜᱟ ᱞᱮᱠᱟ ᱦᱚᱸᱞᱤᱧ ᱟᱹᱭᱠᱟᱹᱣ ᱠᱤᱱ ᱛᱟᱦᱮᱸᱫ᱾ ᱛᱚ ᱢᱤᱫᱴᱟᱝ ᱡᱤᱱᱤᱥ ᱟᱹᱞᱤᱧ ᱱᱚᱣᱟ ᱫᱩᱠ ᱞᱤᱧ ᱵᱩᱡᱷᱟᱹᱣ ᱠᱮᱜᱼᱟ, ᱛᱮᱦᱮᱧ ᱱᱩᱠᱩ ᱵᱩᱞ ᱢᱟᱹᱡᱷᱤ ᱟᱨ ᱱᱩᱠᱩ ᱢᱟᱱᱮ ᱱᱟᱦᱟᱜ ᱢᱩᱨᱩᱠ ᱢᱟᱹᱡᱷᱤ, ᱱᱚᱜᱼᱚ ᱱᱚᱣᱟ ᱠᱚ ᱨᱚᱲ ᱠᱤᱱ ᱵᱟᱹᱲᱤᱡᱮᱫ ᱞᱮᱠᱟᱞᱤᱧ ᱟᱹᱭᱠᱟᱹᱣᱮᱫ ᱠᱷᱟᱹᱛᱤᱨ ᱛᱮ ᱩᱱᱠᱤᱱ ᱫᱚ ᱱᱟᱦᱟᱜ ᱮᱴᱟᱜᱟᱜ ᱠᱟᱹᱢᱤ ᱨᱮᱫᱚ ᱟᱹᱞᱤᱧ ᱫᱚ ᱵᱟᱝᱞᱤᱧ ᱜᱚᱲᱚᱭᱟ᱾ ᱛᱚ ᱱᱤᱛᱚᱜ ᱱᱚᱜᱼᱚᱭ ᱟᱨᱦᱚᱸ ᱦᱤᱡᱩᱜ ᱠᱟᱱ ᱢᱟᱲᱟᱝ ᱥᱮᱱᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱛᱚ ᱚᱸᱰᱮ ᱢᱟ ᱢᱟᱹᱡᱷᱤ ᱵᱟᱵᱟ ᱠᱚᱢᱟ ᱟᱯᱮ ᱢᱟ ᱜᱷᱟᱱᱮ ᱜᱮ ᱢᱮᱛᱟ ᱯᱮ ᱠᱟᱱᱟᱭ ᱥᱮᱛᱟ ᱟᱨ ᱥᱩᱠᱨᱤ ᱢᱮᱱᱛᱮ ᱢᱮᱱᱮᱜᱼᱟ, ᱟᱨ ᱱᱚᱜᱼᱚᱭ ᱥᱳᱥᱟᱞ ᱢᱤᱰᱤᱭᱟ ᱢᱟᱫᱽᱫᱷᱚᱢ ᱛᱮ ᱨᱚᱲ ᱥᱮᱴᱮᱡ ᱪᱟᱵᱟ ᱟᱠᱟᱫ ᱯᱮᱭᱟ᱾ ᱛᱚ ᱱᱤᱛᱚᱜ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱠᱚᱣᱟ ᱟᱨ ᱠᱷᱟᱱ ᱯᱟᱨᱟᱱᱤᱠ ᱠᱚ ᱢᱚᱬᱮ ᱠᱚ ᱢᱮᱱᱟᱜ ᱠᱚᱣᱟ, ᱛᱚ ᱚᱱᱟ ᱵᱷᱤᱛᱨᱤ ᱨᱮ ᱡᱟᱦᱟᱸ ᱛᱤᱱᱟᱹᱜ ᱟᱡ ᱠᱚ ᱜᱚᱲᱚ ᱟᱠᱟᱫᱮᱭᱟ, ᱚᱱᱟ ᱵᱷᱤᱛᱨᱤ ᱨᱮᱢᱟ ᱛᱤᱱᱟᱹᱜ ᱦᱚᱲ ᱫᱚ ᱟᱵᱚᱱ ᱠᱷᱮᱨᱣᱟᱲ ᱵᱚᱝᱥᱚ ᱠᱚᱵᱚᱱ ᱜᱚᱲᱚᱣᱟᱭ ᱠᱟᱱᱟ ᱟᱨ ᱛᱤᱱᱟᱹᱜ ᱦᱚᱲ ᱫᱚ ᱟᱡᱟᱜ ᱥᱚᱝᱜᱚᱴᱷᱚᱱ ᱠᱚ ᱜᱚᱲᱚᱣᱟᱭ ᱠᱟᱱᱟ? ᱱᱚᱜᱼᱚᱭ ᱱᱚᱣᱟ ᱜᱮᱛᱚ, ᱡᱩᱫᱤ ᱦᱚᱲ ᱚᱱᱮᱞᱤᱧ ᱢᱮᱱ ᱯᱟᱨᱚᱢ ᱠᱮᱫ ᱞᱮᱠᱟ, ᱟᱵᱚ ᱢᱤᱫᱩᱱ ᱨᱮᱞᱤᱧ ᱪᱟᱞᱟᱣᱮᱱᱟ ᱴᱟᱴᱟ, ᱡᱟᱢᱥᱮᱫᱽᱯᱩᱨ ᱴᱟᱴᱟ ᱨᱮ ᱯᱮ ᱫᱤᱱ ᱢᱤᱫᱩᱱ ᱦᱩᱭᱮᱱᱟ᱾ ᱛᱚ ᱴᱟᱴᱟ ᱨᱮᱱ ᱦᱚᱲ ᱫᱚ ᱵᱟᱝ ᱠᱚ ᱧᱮᱞᱚᱜᱚᱜᱼᱟ᱾ ᱚᱠᱚᱭ ᱠᱚᱪᱚ ᱚᱱᱠᱟᱱ ᱱᱟᱦᱟᱜ ᱮᱴᱟᱜ ᱞᱮᱠᱟᱱ ᱦᱚᱲ ᱠᱚ ᱛᱟᱲᱟᱢ ᱟᱠᱟᱫ᱾ ᱮᱴᱟᱜ ᱞᱮᱠᱟ ᱢᱮᱱᱠᱷᱟᱱ ᱫᱚ ᱛᱮᱦᱮᱧ ᱮᱴᱟᱜ ᱡᱟᱹᱛᱤ ᱨᱮ ᱡᱟᱦᱟᱸᱭ ᱠᱚ ᱵᱟᱯᱞᱟ ᱟᱠᱟᱱᱟ, ᱩᱱᱠᱩ ᱜᱮᱠᱚ ᱯᱟᱸᱡᱟᱭᱮ ᱠᱟᱱᱟ᱾ ᱟᱨ ᱟᱵᱚᱨᱮᱱ ᱦᱚᱲ ᱡᱩᱫᱤ ᱦᱩᱱᱟᱹᱝ, ᱚᱱᱮ ᱞᱤᱧ ᱢᱮᱱ ᱠᱮᱫ ᱞᱮᱠᱟ, ᱟᱹᱠᱤᱱ ᱦᱩᱱᱟᱹᱝ ᱩᱱᱟᱹᱜ ᱢᱟᱨᱟᱝ ᱜᱚᱢᱠᱮ ᱠᱟᱱᱟ ᱠᱤᱱ, ᱟᱹᱠᱤᱱ ᱫᱚ ᱫᱤᱞᱞᱤ ᱫᱚᱨᱵᱟᱨ ᱨᱮ ᱛᱤᱸᱜᱩ ᱠᱮᱴᱮᱡ ᱠᱟᱛᱮ ᱠᱤᱱ ᱨᱚᱲᱮᱜᱼᱟ, ᱱᱤᱭᱚᱢ ᱠᱟᱹᱱᱩᱱ ᱠᱤᱱ ᱵᱮᱱᱟᱣᱮᱜᱼᱟ, ᱛᱚ ᱪᱮᱫᱟᱜ ᱵᱟᱝ ᱵᱚ ᱥᱩᱠᱟᱜ ᱠᱟᱱᱟ? ᱟᱫᱚ ᱚᱸᱰᱮ ᱠᱷᱚᱱ ᱟᱹᱞᱤᱧ ᱦᱚᱸ ᱚᱱᱟᱛᱮ ᱢᱟᱲᱟᱝ ᱞᱤᱧ ᱪᱟᱞᱟᱣ ᱞᱮᱱ ᱛᱟᱦᱮᱸᱫ, ᱱᱤᱛᱚᱜ ᱫᱚᱞᱤᱧ ᱯᱟᱹᱪᱷᱞᱟᱹ ᱩᱛᱟᱹᱨ ᱟᱠᱟᱱᱟ᱾ ᱟᱨ ᱟᱹᱞᱤᱧ ᱦᱚᱸ ᱵᱟᱭ ᱜᱚᱲᱚ ᱟᱹᱞᱤᱧ ᱠᱟᱱᱟ ᱞᱮᱠᱟᱞᱤᱧ ᱟᱹᱭᱠᱟᱹᱣ ᱠᱮᱜᱼᱟ᱾ ᱟᱹᱞᱤᱧᱟᱜ ᱟᱱᱟᱴ ᱨᱮᱜᱮ ᱜᱷᱟᱱᱮ ᱱᱚᱣᱟ ᱦᱤᱡᱩᱜ ᱠᱟᱱᱟ, ᱧᱮᱞᱮᱜᱼᱟ ᱞᱤᱧ᱾ ᱱᱚᱰᱮ ᱧᱮᱞᱚᱜ ᱠᱟᱱᱟ ᱡᱮ ᱟᱯᱮ ᱢᱟᱹᱡᱷᱤ ᱵᱟᱵᱟ ᱠᱚ ᱢᱤᱫᱴᱟᱝ ᱟᱹᱛᱩ ᱨᱮᱢᱟ, ᱟᱹᱛᱩ ᱨᱮᱱ ᱦᱚᱲ ᱠᱚ ᱵᱟᱠᱷᱟᱱ ᱟᱹᱛᱩ ᱨᱮᱱ ᱢᱚᱬᱮ ᱠᱚ ᱟᱯᱮ ᱠᱚ ᱵᱟᱪᱷᱟᱣ ᱟᱠᱟᱫ ᱯᱮᱭᱟ, ᱢᱟᱹᱡᱷᱤ ᱢᱟᱱ ᱢᱟᱹᱡᱷᱤ ᱨᱮᱠᱚ ᱫᱩᱲᱩᱵ ᱟᱠᱟᱫ ᱯᱮᱭᱟ᱾ ᱛᱚ ᱟᱯᱮᱭᱟᱜ ᱠᱟᱹᱢᱤ ᱠᱚᱨᱮ ᱧᱮᱞᱚᱜ ᱠᱟᱱᱟ ᱱᱚᱜᱼᱚᱭ ᱢᱤᱫᱴᱟᱝ ᱟᱱᱟᱴ ᱠᱚ ᱵᱮᱱᱟᱣ ᱟᱯᱮ ᱠᱟᱱᱟ᱾ ᱡᱮ ᱟᱹᱵᱤᱱ ᱵᱟᱝ ᱠᱩᱞᱤ ᱠᱟᱛᱮ ᱢᱤᱫᱴᱟᱝ ᱵᱷᱟᱸᱰᱟᱱ ᱠᱚ ᱱᱮᱰᱟᱭᱮᱜᱼᱟ, ᱟᱹᱵᱤᱱ ᱵᱟᱝ ᱠᱩᱞᱤ ᱠᱟᱛᱮ ᱢᱤᱫᱴᱟᱝ ᱵᱟᱯᱞᱟ ᱠᱟᱹᱢᱤ ᱦᱚᱨᱟ ᱠᱚ ᱯᱟᱨᱚᱢᱮᱜᱼᱟ, ᱚᱱᱟ ᱢᱮᱱᱛᱮ ᱟᱹᱵᱤᱱ ᱥᱟᱞᱠᱷᱟᱱ ᱢᱩᱨᱢᱩ ᱪᱮᱫ ᱵᱤᱱ ᱢᱮᱛᱟᱭᱟ? ᱩᱱᱤ ᱫᱚ ᱟᱹᱞᱤᱧ ᱫᱚ ᱪᱮᱫ ᱞᱤᱧ ᱢᱮᱛᱟᱭᱟ? ᱟᱹᱞᱤᱧ ᱫᱚᱞᱤᱧ ᱢᱮᱱᱟ, ᱩᱱᱤ ᱫᱚ ᱟᱹᱞᱤᱧ ᱫᱚ ᱵᱟᱹᱞᱤᱧ ᱜᱚᱲᱚ ᱫᱟᱲᱮᱭᱟᱭᱟ᱾ ᱛᱚ ᱫᱤᱥᱚᱢ ᱦᱚᱲ ᱠᱚ ᱛᱟᱞᱟᱨᱮ ᱡᱮ ᱩᱱᱠᱩ ᱟᱡ ᱨᱮᱱ ᱠᱟᱹᱢᱤᱭᱟᱹ ᱠᱚ ᱡᱟᱦᱟᱸ ᱢᱮᱱᱟᱜ ᱠᱚᱣᱟ, ᱟᱨ ᱵᱟᱠᱷᱟᱱ ᱟᱡ ᱥᱚᱝᱜᱚᱴᱷᱚᱱ ᱜᱩᱥᱴᱤ ᱢᱤᱫᱴᱟᱝ ᱡᱟᱦᱟᱸᱭ ᱵᱮᱱᱟᱣ ᱟᱠᱟᱫ, ᱩᱱᱠᱩ ᱱᱚᱝᱠᱟ ᱜᱮ ᱟᱹᱵᱤᱱ ᱵᱟᱝ ᱠᱩᱞᱤ ᱠᱟᱛᱮ ᱱᱚᱝᱠᱟ ᱠᱟᱹᱢᱤ ᱦᱚᱨᱟ ᱠᱚ ᱯᱟᱨᱚᱢᱟ ᱪᱮ ᱚᱱᱟ ᱵᱤᱱ ᱵᱚᱱᱫ ᱦᱚᱪᱚ ᱠᱟᱜ ᱢᱮᱱᱛᱮ ᱵᱤᱱ ᱢᱮᱛᱟᱭᱟ ᱥᱟᱞᱠᱷᱟᱱ? ᱟᱹᱞᱤᱧ ᱫᱚᱞᱤᱧ ᱢᱮᱛᱟᱭ ᱠᱟᱱᱟ ᱵᱚᱱᱫᱟᱭ᱾ ᱱᱚᱣᱟ ᱫᱚ ᱟᱹᱰᱤ ᱱᱤᱥᱴᱟᱹ ᱯᱩᱥᱴᱟᱹᱣ ᱟᱹᱞᱤᱧᱟᱜ ᱩᱭᱦᱟᱹᱨ᱾ ᱟᱨ ᱡᱟᱦᱟᱸᱭ ᱜᱚᱢᱠᱮ ᱠᱚ ᱢᱮᱱᱟᱜ ᱠᱚᱣᱟ, ᱱᱚᱣᱟ ᱛᱤᱱᱟᱹᱜ ᱞᱤᱧ ᱨᱚᱲ ᱵᱟᱹᱲᱤᱡᱮᱜᱼᱟ, ᱛᱤᱱᱟᱹᱜ ᱞᱤᱧ ᱨᱚᱲ ᱵᱮᱥᱮᱜᱼᱟ, ᱚᱱᱟ ᱱᱚᱣᱟ ᱠᱚ ᱧᱮᱞ ᱠᱟᱛᱮ ᱟᱨ ᱵᱟᱝ ᱟᱸᱡᱚᱢ ᱠᱟᱛᱮ ᱩᱱᱠᱩ ᱦᱚᱸ ᱟᱹᱞᱤᱧ ᱞᱮᱠᱟ ᱱᱚᱣᱟ ᱵᱚ ᱛᱚᱨᱡᱚᱢᱟᱭᱟ᱾ ᱞᱟᱥᱮᱨ ᱦᱟᱛᱟᱝ ᱠᱚ ᱢᱮᱱᱟᱜ ᱠᱚᱣᱟ ᱟᱹᱰᱤ ᱢᱟᱨᱟᱝ ᱢᱟᱨᱟᱝ ᱜᱚᱢᱠᱮ᱾ ᱛᱮᱦᱮᱧ ᱱᱚᱝᱠᱟᱱ ᱜᱚᱢᱠᱮ ᱴᱷᱮᱱ ᱵᱚᱱ ᱥᱮᱴᱮᱨᱚᱜᱼᱟ, ᱛᱚ ᱢᱤᱫᱴᱟᱝ ᱟᱱᱟᱴ ᱠᱟᱛᱷᱟ ᱞᱮᱠᱟᱱ ᱠᱟᱛᱷᱟ ᱟᱸᱡᱚᱢ ᱞᱮᱱ ᱛᱟᱦᱮᱸ ᱫᱚ, ᱡᱮ ᱱᱚᱣᱟ ᱠᱟᱫᱚ ᱵᱚᱥᱚᱱᱛᱚ ᱨᱮᱭᱟᱜ ᱠᱟᱛᱷᱟ ᱡᱟᱦᱟᱸ ᱠᱚ ᱢᱮᱱᱟ ᱱᱟᱦᱟᱜ, ᱱᱚᱰᱮ ᱯᱟᱨᱜᱟᱱᱟ ᱵᱟᱵᱟ ᱴᱷᱮᱱ ᱠᱟᱛᱷᱟ ᱥᱮᱴᱮᱨ ᱞᱮᱱ ᱛᱟᱦᱮᱸᱫ ᱡᱮ ᱱᱩᱠᱤᱱ 18/2/2023 ᱛᱟᱹᱨᱤᱠᱷ ᱦᱤᱞᱳᱜ ᱡᱟᱦᱟᱸ ᱱᱟᱦᱟᱜ ᱵᱷᱟᱸᱰᱟᱱ ᱦᱩᱭ ᱞᱮᱱ ᱛᱟᱦᱮᱸᱫ, ᱛᱚ ᱱᱚᱰᱮ ᱯᱟᱨᱜᱟᱱᱟ ᱵᱟᱵᱟ ᱴᱷᱮᱱ ᱥᱮᱴᱮᱨ ᱞᱮᱱ ᱛᱟᱦᱮᱸᱫ ᱠᱟᱛᱷᱟ ᱡᱮ ᱠᱟᱫᱚ ᱵᱚᱥᱚᱱᱛᱚ ᱨᱤᱱᱤᱡ ᱡᱟᱦᱟᱸᱭ ᱯᱩᱥᱴᱤ ᱱᱚᱣᱟ ᱫᱩᱲᱤ ᱜᱷᱟᱴ ᱛᱮ ᱦᱤᱡᱩᱜᱼᱟᱭ, ᱛᱚ ᱩᱱᱤ ᱫᱚ ᱟᱞᱚᱵᱤᱱ ᱟᱬᱜᱚ ᱦᱚᱪᱚᱣᱟᱭᱟ᱾ ᱛᱚ ᱱᱤᱛᱚᱝ ᱴᱷᱟᱹᱣᱠᱟᱹ ᱵᱚᱱ ᱥᱮᱴᱮᱨᱚᱜᱼᱟ ᱡᱮ ᱜᱷᱟᱴ ᱯᱟᱨᱜᱟᱱᱟ ᱴᱷᱮᱱ ᱩᱱᱤᱭᱟᱜ ᱢᱚᱪᱟ ᱠᱷᱚᱱ ᱠᱤᱪᱷᱤ ᱠᱷᱟᱴᱚ ᱢᱚᱪᱟ ᱛᱮᱵᱚᱱ ᱟᱸᱡᱚᱢ ᱧᱚᱜᱟ᱾ ᱛᱚ ᱜᱚᱢᱠᱮ, ᱠᱷᱟᱴᱚ ᱢᱚᱪᱟ ᱛᱮ ᱠᱟᱹᱴᱤᱡ ᱩᱯᱨᱩᱢ ᱟᱹᱵᱤᱱᱟᱜ ᱞᱟᱹᱭ ᱧᱚᱜ ᱵᱤᱱ᱾ ᱟᱫᱚ ᱪᱮᱫ ᱱᱟᱦᱟᱜ ᱮᱢ ᱠᱩᱞᱤᱧ ᱠᱟᱱᱟ ᱱᱟᱦᱟᱜ ᱚᱱᱟ ᱫᱚ? ᱚᱱᱟ 18 ᱛᱟᱹᱨᱤᱠᱷ ᱢᱤᱫᱴᱟᱝ ᱢᱟᱲᱟᱝ ᱪᱟᱸᱫᱚ 18/2/2023 ᱛᱟᱹᱨᱤᱠᱷ ᱡᱟᱦᱟᱸ ᱢᱤᱫᱴᱟᱝ ᱵᱷᱟᱸᱰᱟᱱ ᱛᱟᱦᱮᱸ ᱠᱟᱱ ᱛᱟᱦᱮᱸᱫ, ᱛᱚ ᱟᱹᱵᱤᱱ ᱱᱚᱰᱮ ᱢᱤᱫᱴᱟᱝ ᱠᱟᱛᱷᱟ ᱟᱸᱡᱚᱢᱚᱜ ᱠᱟᱱ ᱛᱟᱦᱮᱸᱫ ᱡᱮ ᱟᱞᱮ ᱟᱸᱡᱚᱢ ᱠᱮᱜᱼᱟ ᱞᱮ ᱡᱮ ᱟᱹᱵᱤᱱ ᱠᱚ ᱢᱟᱱᱟ ᱞᱮᱫ ᱵᱤᱱ ᱛᱟᱦᱮᱸᱫ ᱡᱮ ᱱᱚᱰᱮ ᱱᱚᱣᱟ ᱜᱷᱟᱴ ᱨᱮ ᱟᱞᱚᱵᱤᱱ ᱟᱬᱜᱚ ᱦᱚᱪᱚ ᱟᱠᱚᱣᱟ ᱢᱮᱱᱛᱮ᱾ ᱦᱳᱭ, ᱚᱱᱟ ᱫᱚᱠᱚ ᱢᱟᱱᱟ ᱞᱤᱫᱤᱧᱟ᱾ ᱛᱚ ᱚᱠᱚᱭ ᱚᱠᱚᱭ ᱠᱚᱠᱚ ᱦᱮᱡ ᱞᱮᱱ ᱛᱟᱦᱮᱸᱫ? ᱚᱱᱟ ᱫᱚᱠᱚ ᱛᱟᱦᱮᱸ ᱠᱟᱱᱟ, ᱥᱩᱨᱮᱥ ᱴᱩᱰᱩ ᱛᱟᱦᱮᱸ ᱠᱟᱱᱟ, ᱟᱨ ᱱᱚᱣᱟ ᱥᱩᱱᱤᱭᱟᱹ ᱨᱤᱱᱤᱡ ᱢᱟᱹᱡᱷᱤ ᱵᱟᱵᱟ ᱛᱟᱦᱮᱸ ᱠᱟᱱᱟ᱾ ᱩᱱᱠᱤᱱ ᱠᱤᱱ ᱢᱟᱱᱟ ᱠᱤᱫᱤᱧ ᱫᱚ ᱪᱮᱫ, ᱢᱮᱛᱟᱫᱤᱧᱟ ᱠᱤᱱ, ᱠᱟᱫᱚ ᱵᱚᱥᱚᱱᱛᱚ ᱨᱮᱭᱟᱜ ᱫᱚ ᱟᱞᱚᱢ ᱟᱬᱜᱚ ᱠᱚᱣᱟ᱾ ᱟᱫᱚᱧ ᱢᱮᱛᱟᱫ ᱠᱤᱱᱟ ᱩᱱᱠᱤᱱ ᱪᱮᱫ, ᱢᱮᱛᱟ ᱠᱤᱱᱟ, ᱮᱴᱟᱜ ᱵᱟᱹᱵᱩ ᱠᱚᱲᱟ ᱦᱟᱺᱰᱤ ᱫᱟᱠᱟ ᱡᱚᱛᱚ ᱠᱚ ᱥᱮᱭᱟ ᱪᱟᱵᱟ ᱴᱷᱤᱠ ᱟᱠᱟᱫᱼᱟ, ᱟᱬᱜᱚ ᱠᱚᱣᱟ ᱪᱤᱧ ᱵᱟᱝᱟ᱾ ᱚᱱᱠᱟᱧ ᱢᱮᱛᱟᱫ ᱠᱤᱱᱟ᱾ ᱟᱫᱚ ᱠᱤᱱ ᱢᱮᱱᱟ, "ᱟᱞᱚᱢ ᱟᱬᱜᱚ ᱠᱚᱣᱟ", ᱚᱱᱠᱟ ᱠᱤᱱ ᱢᱮᱱᱟ, "ᱟᱞᱚᱢ ᱟᱬᱜᱚ ᱠᱚᱣᱟ", ᱠᱤᱱ ᱢᱮᱱ ᱦᱚᱴᱚ ᱠᱟᱫᱟ᱾ ᱟᱫᱚ ᱚᱱᱠᱟ ᱛᱮ ᱛᱟᱵᱚ ᱟᱞᱮ ᱞᱮ ᱢᱮᱱ ᱠᱮᱜᱼᱟ, ᱠᱟᱫᱚ ᱵᱚᱥᱚᱱᱛ ᱢᱟᱹᱡᱷᱤ ᱵᱟᱵᱟ ᱠᱚ ᱞᱮ ᱢᱮᱱ ᱠᱮᱜᱼᱟ, ᱦᱳ, ᱩᱱᱤ ᱢᱟᱱᱟ ᱫᱚ ᱢᱟᱱᱟ ᱦᱚᱪᱚ ᱟᱞᱮ ᱢᱮ, ᱢᱟᱱᱟᱣᱮ ᱢᱟᱭ, ᱛᱚᱵᱮ ᱟᱞᱮ ᱫᱚ ᱟᱬᱜᱚ ᱞᱮᱢ, ᱟᱬᱜᱚ ᱞᱮᱢ, ᱟᱨ ᱛᱟᱯᱚᱨᱮ ᱱᱚᱣᱟ ᱫᱚ ᱱᱟᱦᱟᱜ ᱵᱚᱱ ᱫᱩᱯᱲᱩᱵ ᱵᱚᱱ ᱫᱚᱦᱚᱭᱟ᱾ ᱚᱱᱟ ᱚᱠᱟ ᱞᱮᱠᱟᱛᱮ ᱠᱟᱫᱚ ᱢᱟᱹᱡᱷᱤ ᱵᱟᱨᱚᱱ ᱟᱠᱟᱱ ᱢᱮ, ᱚᱱᱟ ᱫᱩᱯᱲᱩᱵ ᱵᱚᱱ ᱫᱚᱦᱚᱭᱟ᱾ ᱤᱱᱟᱹᱜ ᱜᱤᱧ ᱢᱮᱱ ᱟᱠᱟᱫ ᱠᱤᱱᱟ, ᱟᱹᱠᱤᱱ ᱩᱴᱷᱟᱹᱣ ᱮᱱᱟ ᱠᱤᱱ᱾ ᱛᱚ ᱟᱨᱚ ᱱᱚᱜᱼᱚᱭ ᱱᱟ ᱠᱟᱛᱷᱟ ᱥᱮᱴᱮᱨ ᱮᱱᱟ ᱡᱮ 18 ᱛᱟᱹᱨᱤᱠᱷ ᱨᱮᱢᱟ ᱱᱟᱦᱟᱜ ᱠᱚ ᱢᱟᱱᱟ ᱵᱟᱨᱚᱱ ᱠᱮᱫ ᱵᱤᱱᱟ ᱡᱮ ᱟᱞᱚᱵᱤᱱ ᱟᱬᱜᱚ ᱦᱚᱪᱚᱭ ᱠᱤᱱᱟ᱾ ᱟᱨᱚ ᱱᱚᱜᱼᱚᱭ 11/3/2023 ᱛᱮ ᱱᱟᱦᱟᱜ ᱥᱮᱴᱮᱨ ᱮᱱᱟ, ᱛᱮᱦᱮᱧ ᱟᱨᱚ ᱵᱚᱱ ᱥᱮᱴᱮᱨ ᱟᱠᱟᱱᱟ ᱫᱤᱣᱲᱤ ᱛᱩᱯᱩᱱ ᱜᱷᱟᱴ ᱨᱮ᱾ ᱛᱮᱦᱮᱧ ᱟᱨᱚ ᱱᱚᱰᱮᱱ ᱠᱟᱛᱷᱟ ᱟᱱᱟᱴ ᱞᱮᱠᱟᱱ ᱥᱮᱴᱮᱨᱚᱜ ᱠᱟᱱᱟ ᱯᱟᱪᱷᱮ, ᱱᱩᱠᱩ ᱫᱚ ᱟᱞᱚᱵᱤᱱ ᱟᱬᱜᱚ ᱦᱚᱪᱚ ᱟᱠᱚᱣᱟ ᱟᱨ ᱱᱚᱣᱟ ᱛᱩᱯᱩᱱ ᱜᱷᱟᱴ ᱨᱮᱢᱟ ᱵᱟᱵᱟ ᱨᱮ ᱩᱥᱴᱤ ᱠᱤᱱ ᱥᱮᱴᱮᱨ ᱟᱠᱟᱱ ᱛᱟᱵᱚᱱᱟ᱾ ᱛᱚ ᱱᱩᱠᱤᱱ ᱵᱟᱨᱮᱛᱮ ᱯᱟᱪᱷᱮ ᱟᱨᱚ ᱦᱟᱹᱱᱤ ᱱᱟᱦᱟᱜ ᱥᱩᱨᱮᱥ ᱴᱩᱰᱩ ᱪᱮᱫ ᱠᱚ ᱯᱟᱪᱷᱮ ᱥᱮᱴᱮᱨ ᱟᱠᱟᱫ ᱵᱤᱱᱟ ᱠᱟᱛᱷᱟ ᱡᱮ ᱟᱞᱚᱵᱤᱱ ᱟᱬᱜᱚ ᱦᱚᱪᱚ ᱟᱠᱚᱣᱟ ᱢᱮᱱᱛᱮ? ᱵᱟᱝᱟ, ᱵᱟᱭ ᱥᱮᱴᱮᱨ ᱟᱠᱟᱫ ᱞᱤᱧᱟ, ᱵᱟᱭ ᱢᱮᱱ ᱟᱠᱟᱫ ᱞᱤᱧᱟ᱾ ᱟᱨ ᱤᱱᱟᱹ ᱜᱮᱞᱤᱧ ᱜᱟᱞᱢᱟᱨᱟᱣ ᱠᱟᱜᱼᱟ᱾ ᱟᱨ ᱩᱱᱠᱤᱱ ᱛᱮ ᱠᱟᱫᱚ ᱵᱚᱥᱚᱱᱛ ᱠᱟᱛᱷᱟ ᱜᱤᱧ ᱢᱮᱱᱟ, ᱟᱨ ᱵᱟᱨᱭᱟ ᱩᱥᱴᱤ ᱠᱤᱱ ᱥᱮᱴᱮᱨ ᱠᱟᱛᱮ ᱟᱬᱜᱚ ᱟᱠᱟᱫ ᱠᱤᱱ ᱜᱮᱭᱟ᱾ ᱛᱚ ᱟᱨᱦᱚᱸ ᱱᱚᱰᱮ ᱢᱤᱫᱴᱟᱝ ᱠᱟᱛᱷᱟᱧ ᱫᱚᱦᱚᱭᱟ ᱡᱮ ᱱᱚᱣᱟ ᱛᱩᱯᱩᱱᱟᱹᱭ ᱜᱷᱟᱴ ᱨᱮ, ᱱᱚᱣᱟ ᱫᱤᱣᱲᱤ ᱛᱩᱯᱩᱱᱟᱹᱭ ᱜᱷᱟᱴ ᱨᱮ, ᱱᱚᱣᱟ ᱢᱟ ᱱᱤᱛᱚᱜ ᱨᱮᱭᱟᱜ ᱜᱷᱟᱴ ᱢᱟ ᱵᱟᱝ ᱠᱟᱱᱟ, ᱩᱰᱤ ᱥᱮᱫᱟᱭ ᱨᱮᱭᱟᱜ ᱜᱷᱟᱴ ᱠᱟᱱᱟ᱾ ᱛᱚ ᱱᱚᱰᱮ ᱠᱟᱛᱷᱟ ᱢᱤᱫᱴᱟᱝ ᱟᱸᱡᱚᱢᱚᱜ ᱠᱟᱱᱟ ᱡᱮ ᱱᱚᱣᱟ ᱜᱷᱟᱴ ᱨᱮ ᱱᱟᱦᱟᱜ ᱡᱮ ᱥᱮᱸᱜᱮᱞ ᱚᱵᱷᱤᱡᱟᱱ ᱡᱟᱦᱟᱸ ᱠᱚ ᱢᱮᱛᱟᱣ ᱠᱟᱱᱟ, ᱩᱱᱠᱩ ᱦᱟᱺᱰᱤ ᱵᱟᱝ ᱠᱚ ᱪᱚᱰᱚᱨᱟ, ᱩᱱᱠᱩ ᱞᱮᱠᱟᱱ ᱦᱚᱲ ᱡᱮ ᱱᱚᱣᱟ ᱛᱩᱯᱩᱱᱟᱹᱭ ᱜᱷᱟᱴ ᱨᱮᱠᱚ ᱡᱚᱵᱮᱭᱟ ᱢᱮᱱᱛᱮ ᱠᱚ ᱢᱮᱱ ᱦᱚᱪᱚᱭᱮᱫᱼᱟ, ᱡᱮ ᱩᱱᱠᱩ ᱵᱤᱱ ᱡᱚᱵᱮ ᱦᱚᱪᱚ ᱟᱠᱚᱣᱟ ᱪᱮ ᱵᱟᱹᱵᱤᱱ ᱡᱚᱵᱮ ᱦᱚᱪᱚ ᱟᱠᱚᱣᱟ? ᱵᱟᱝᱟ, ᱚᱱᱟ ᱫᱚ ᱱᱚᱰᱮ ᱫᱚ ᱥᱮᱸᱜᱮᱞ ᱚᱵᱷᱤᱡᱟᱱ ᱫᱚ ᱵᱟᱹᱧ ᱡᱚᱵᱮ ᱦᱚᱪᱚᱭᱟ ᱱᱚᱰᱮ ᱫᱚ᱾ ᱛᱚ ᱟᱵᱚ ᱵᱚᱱ ᱠᱷᱮᱨᱣᱟᱲ ᱠᱟᱱᱟ, ᱥᱮᱸᱜᱮᱞ ᱚᱵᱷᱤᱡᱟᱱ ᱦᱚᱸᱭ ᱠᱷᱮᱨᱣᱟᱲ ᱠᱟᱱᱟ, ᱛᱚ ᱩᱱᱠᱩ ᱥᱮᱸᱜᱮᱞ ᱚᱵᱷᱤᱡᱟᱱ ᱫᱚ ᱪᱮᱫᱟᱜ ᱢᱮᱱᱛᱮ ᱵᱟᱹᱵᱤᱱ ᱟᱬᱜᱚ ᱦᱚᱪᱚ ᱟᱠᱚᱣᱟ? ᱩᱱᱠᱩᱣᱟᱜ ᱫᱚ ᱪᱮᱫ ᱤᱧ ᱟᱬᱜᱚ ᱫᱚ, ᱢᱟᱱᱮ ᱪᱮᱫ, ᱟᱠᱚ ᱫᱚ ᱢᱟᱱᱮ ᱵᱷᱤᱛᱟᱹᱨ ᱨᱮ ᱦᱟᱺᱰᱤ ᱵᱟᱠᱚ ᱵᱚᱸᱜᱟᱭᱟ ᱟᱨ ᱵᱮᱞᱜᱟᱜ ᱠᱚ ᱵᱚᱸᱜᱟᱭᱟ᱾ ᱡᱮ ᱜᱩᱡᱩᱜ ᱵᱩᱨᱩ ᱨᱮ ᱟᱠᱚ ᱫᱚ ᱵᱮᱞᱜᱟᱜ ᱠᱚ ᱢᱮᱱᱮᱜᱼᱟ᱾ ᱟᱫᱚ ᱚᱱᱟ ᱧᱮᱞᱚᱜ ᱠᱟᱱ ᱛᱮ ᱱᱟᱦᱟᱜ ᱤᱧᱟᱹᱜ ᱩᱭᱦᱟᱹᱨ ᱫᱚ ᱩᱱᱤ ᱫᱚ ᱵᱟᱹᱧ ᱟᱬᱜᱚ ᱦᱚᱪᱚᱣᱟᱭᱟ᱾ ᱟᱡᱟᱜ ᱜᱷᱟᱴ ᱫᱚ ᱟᱡ ᱮ ᱧᱮᱞ ᱢᱟ, ᱚᱸᱰᱮ ᱛᱩᱯᱩᱭ ᱢᱟ᱾ ᱤᱧᱟᱹᱜ ᱜᱷᱟᱴ ᱫᱚ ᱡᱩᱫᱤ ᱚᱠᱚᱭᱮ ᱦᱟᱺᱰᱤ ᱵᱚᱸᱜᱟᱭᱟ ᱜᱷᱟᱴ ᱨᱮ ᱠᱤ ᱵᱟᱝ ᱵᱷᱤᱛᱟᱹᱨ ᱨᱮ, ᱩᱱᱤ ᱫᱚ ᱱᱚᱰᱮᱧ ᱟᱬᱜᱚ ᱦᱚᱪᱚᱭᱟ, ᱵᱟᱠᱷᱟᱱ ᱵᱟᱹᱧ ᱟᱬᱜᱚ ᱦᱚᱪᱚᱭᱟ᱾ ᱛᱚ ᱱᱚᱰᱮ ᱢᱤᱫᱴᱟᱝ ᱠᱩᱥᱪᱮᱱ ᱟᱹᱵᱤᱱ ᱞᱤᱧ ᱫᱚᱦᱚ ᱵᱤᱱ ᱠᱟᱱᱟ ᱡᱮ ᱟᱵᱚ ᱠᱷᱮᱨᱣᱟᱲ ᱵᱚᱝᱥᱚ ᱠᱚ ᱦᱟᱺᱰᱤ ᱟᱨ ᱵᱟᱠᱷᱟᱱ ᱱᱮᱭᱟ ᱛᱩᱯᱩᱱᱟᱹᱭ ᱜᱷᱟᱴ ᱨᱮ, ᱛᱮᱦᱮᱧ ᱫᱚ ᱢᱤᱫᱴᱟᱝ ᱢᱟᱨᱟᱝ ᱵᱩᱨᱩᱣᱟᱜ ᱛᱩᱯᱩᱱᱟᱹᱭ ᱜᱷᱟᱴ ᱠᱟᱱᱟ, ᱱᱚᱰᱮ ᱫᱚ ᱪᱮᱫᱟᱜ ᱛᱮᱦᱮᱧᱟᱜ ᱫᱤᱱ ᱨᱮᱫᱚ ᱜᱷᱟᱴ ᱨᱮᱵᱚᱱ ᱦᱚᱭᱚ ᱢᱩᱰᱨᱟᱹᱜ ᱠᱟᱱᱟ ᱟᱨ ᱵᱟᱠᱷᱟᱱ ᱯᱤᱴᱷᱟᱹ, ᱪᱮᱫᱟᱜ ᱯᱤᱴᱷᱟᱹ ᱜᱩᱲ ᱛᱟᱵᱮᱱ ᱪᱮᱫᱟᱜ ᱵᱚᱱ ᱵᱚᱸᱜᱟ ᱟᱠᱚ ᱠᱟᱱᱟ? ᱟᱫᱚ ᱚᱱᱟ ᱤᱫᱤ ᱠᱟᱛᱮ ᱤᱧ ᱦᱚᱧ ᱢᱮᱱ ᱠᱟᱱᱟ, ᱚᱱᱟᱜᱤᱧ ᱢᱮᱢᱮᱱ ᱠᱟᱱᱟ, ᱟᱵᱚ ᱫᱚ ᱱᱤᱛᱚᱝ ᱫᱚ ᱢᱟᱱᱮ ᱟᱡᱟᱜ ᱵᱟᱯᱞᱟ ᱛᱮᱫᱚ ᱢᱟᱱᱮ ᱢᱩᱪᱟᱹᱫ ᱵᱟᱯᱞᱟ ᱠᱟᱱᱟ ᱛᱟᱭ᱾ ᱚᱱᱟ ᱢᱮᱱᱛᱮ ᱛᱮᱦᱮᱧ ᱫᱚ ᱱᱟᱜ ᱦᱳᱭ᱾ ᱛᱮᱦᱮᱧ ᱫᱚ ᱯᱤᱴᱷᱟᱹᱧ ᱮᱢᱟᱭᱟ ᱟᱨ ᱛᱟᱵᱮᱱ ᱮᱢᱟᱭᱟ, ᱛᱟᱨᱯᱚᱨ ᱞᱟᱛᱟᱨ ᱛᱮ ᱱᱟᱦᱟᱜ ᱛᱟᱝ ᱟᱹᱰᱤᱧ ᱫᱩᱞᱟᱭᱟ᱾ ᱟᱨ ᱟᱢ ᱫᱚ ᱛᱮᱦᱮᱧ ᱫᱚ ᱵᱟᱹᱵᱩ, ᱟᱢ ᱫᱚ ᱢᱟᱨᱟᱝ ᱵᱩᱨᱩ ᱴᱷᱮᱱ ᱞᱮ ᱛᱤᱨ ᱞᱮ ᱠᱟᱫ ᱢᱮᱭᱟ᱾ ᱛᱤᱨ ᱞᱮ ᱠᱟᱫ ᱢᱮᱭᱟᱞᱮ᱾ ᱟᱹᱰᱤ ᱟᱹᱰᱤ ᱥᱟᱨᱦᱟᱣ᱾